ᱦᱮᱞᱳ ᱜᱟᱭᱤᱥ, ᱡᱚᱦᱟᱨ ᱜᱮ᱾ ᱟᱨ ᱢᱤᱫᱴᱟᱝ ᱱᱟᱭᱟ ᱵᱞᱚᱜ ᱵᱷᱤᱰᱤᱭᱳ ᱨᱮ᱾ ᱛᱮᱦᱮᱧ ᱫᱚ ᱵᱞᱚᱜ ᱥᱴᱟᱨᱴ ᱦᱩᱭᱩᱜ ᱠᱟᱱᱟ ᱪᱟᱱᱰᱤᱞ ᱵᱟᱡᱟᱨ ᱠᱷᱚᱱ᱾ ᱚᱱᱟ ᱫᱚ ᱠᱟᱱᱟ ᱡᱤᱮᱥ ᱢᱚᱞ᱾ ᱟᱨ ᱡᱤᱮᱥ ᱢᱚᱞ ᱵᱟᱡᱟᱨ ᱨᱮᱜᱮ ᱛᱮᱦᱮᱧ ᱫᱚ ᱱᱟᱥᱛᱟ ᱦᱩᱭᱩᱜ ᱠᱟᱱᱟ᱾ ᱟᱨ ᱱᱚᱰᱮ ᱡᱚᱢ ᱦᱩᱭᱩᱜ ᱠᱟᱱᱟ ᱰᱷᱳᱥᱟ᱾ ᱥᱮᱛᱟᱜ ᱥᱮᱛᱟᱜ ᱛᱮᱦᱮᱧ ᱫᱚ ᱚᱲᱟᱜ ᱫᱚ ᱵᱟᱹᱧ ᱪᱟᱞᱟᱣ ᱟᱠᱟᱱᱟ, ᱛᱚ ᱱᱚᱰᱮ ᱵᱨᱮᱠᱯᱷᱟᱥᱴ ᱦᱩᱭᱩᱜ ᱠᱟᱱᱟ ᱰᱷᱳᱥᱟ᱾ ᱟᱨ ᱪᱚᱞᱚ ᱛᱚᱵᱮ ᱱᱤᱛᱚᱜ ᱫᱚ ᱡᱚᱢᱟ ᱰᱷᱳᱥᱟ, ᱩᱥᱠᱮ ᱵᱟᱫ ᱵᱚᱱ ᱧᱟᱯᱟᱢᱟ᱾ ᱟᱨ ᱱᱤᱛᱚᱜ ᱫᱚ ᱦᱮᱡ ᱦᱩᱭ ᱠᱟᱱᱟ ᱜᱤᱨᱫᱷᱟᱨᱤ ᱦᱳᱴᱮᱞ, ᱯᱷᱮᱢᱟᱥ ᱜᱤᱨᱫᱷᱟᱨᱤ ᱦᱳᱴᱮᱞ᱾ ᱟᱨ ᱱᱚᱰᱮ ᱫᱚ ᱵᱨᱮᱠᱯᱷᱟᱥᱴ ᱵᱟᱠᱷᱨᱟ ᱦᱮᱡ ᱦᱩᱭ ᱠᱟᱱᱟ᱾ ᱢᱟᱹᱞᱤᱠ ᱠᱚᱠᱚ ᱦᱮᱡ ᱟᱠᱟᱱᱟ᱾ ᱟᱨ ᱱᱚᱣᱟ ᱜᱩᱱᱴᱷᱤ ᱫᱚ ᱠᱟᱱᱟ ᱯᱷᱮᱢᱟᱥ ᱯᱟᱱ ᱜᱩᱱᱴᱷᱤ᱾ ᱫᱟᱨᱮ ᱨᱮᱫᱚ ᱱᱟᱥᱛᱟᱭᱮᱱᱟᱞᱮ, ᱚᱱᱟ ᱯᱚᱨᱮ ᱱᱤᱛᱚᱜ ᱢᱤᱫᱴᱟᱝ ᱜᱩᱱᱴᱷᱤ ᱥᱩᱨ ᱨᱮ ᱢᱤᱱᱟᱹᱧᱟ᱾ ᱟᱨ ᱱᱚᱣᱟ ᱜᱩᱱᱴᱷᱤ ᱨᱮ ᱡᱮᱛᱮ ᱠᱤᱪᱷᱩ ᱧᱟᱢᱚᱜᱼᱟ, ᱯᱩᱨᱟᱹ ᱥᱴᱚᱠ ᱞᱟᱜᱟᱣ ᱢᱮᱱᱟᱜᱼᱟ᱾ ᱱᱚᱣᱟ ᱜᱩᱱᱴᱷᱤ ᱫᱚ ᱠᱟᱱᱟ ᱱᱩᱭᱟᱜ᱾ ᱮ ᱵᱟᱹᱵᱩ, ᱱᱚᱛᱮ ᱠᱚᱭᱚᱜ ᱢᱮᱥᱮ, ᱟᱞᱚᱢ ᱞᱟᱡᱟᱜᱼᱟ᱾ ᱡᱮᱛᱮ ᱠᱤᱪᱷᱩ ᱮᱵᱮᱞᱮᱵᱮᱞ ᱢᱮᱱᱟᱜᱼᱟ ᱱᱚᱰᱮ, ᱡᱟᱦᱟᱱᱟᱜ ᱜᱮ ᱫᱚᱨᱠᱟᱨᱚᱜᱼᱟ ᱯᱮ᱾ ᱯᱟᱱ ᱠᱚᱦᱚᱸ ᱠᱚ ᱵᱮᱱᱟᱣᱟ, ᱟᱹᱰᱤ ᱯᱷᱮᱢᱟᱥ ᱫᱚᱠᱟᱱ ᱠᱟᱱᱟ ᱱᱚᱣᱟ ᱦᱚᱸ᱾ ᱟᱨ ᱱᱚᱣᱟ ᱫᱚ ᱢᱮᱱᱟᱜᱼᱟ ᱢᱮᱱ ᱨᱳᱰ ᱟᱨ ᱜᱤᱨᱫᱷᱟᱨᱤ ᱦᱳᱴᱮᱞ ᱵᱟᱜᱟᱞ ᱨᱮ᱾ ᱟᱨ ᱱᱤᱛᱚᱜ ᱫᱚ ᱜᱤᱨᱫᱷᱟᱨᱤ ᱠᱷᱚᱱ ᱞᱮ ᱦᱮᱡ ᱮᱱᱟ ᱰᱤᱥᱤ ᱚᱯᱷᱤᱥ᱾ ᱱᱚᱣᱟ ᱫᱚ ᱢᱮᱱᱟᱜᱼᱟ ᱥᱟᱨᱟᱭᱠᱮᱞᱟ ᱨᱮ᱾ ᱰᱤᱥᱤ ᱚᱯᱷᱤᱥ ᱵᱟᱜᱟᱞ ᱨᱮ ᱢᱮᱱᱟᱜᱼᱟ ᱥᱟᱹᱛᱩ ᱫᱚᱠᱟᱱ᱾ ᱱᱤᱛᱚᱜ ᱯᱷᱤᱞᱦᱟᱞ ᱥᱟᱹᱛᱩ ᱞᱮ ᱧᱩᱭᱮᱫ ᱠᱟᱱᱟ᱾ ᱱᱤᱛᱚᱜ ᱞᱮ ᱦᱮᱡ ᱟᱠᱟᱱᱟ, ᱱᱚᱣᱟ ᱫᱚ ᱠᱟᱱᱟ ᱥᱟᱨᱟᱭᱠᱮᱞᱟ ᱨᱮᱱᱟᱜ ᱯᱟᱨᱠ᱾ ᱢᱚᱥᱛ ᱢᱮᱱᱟᱜᱼᱟ ᱚᱱᱟ ᱯᱟᱨᱠ ᱦᱚᱸ, ᱧᱮᱞᱚᱜ ᱠᱟᱱᱟ ᱮᱠᱫᱚᱢ ᱜᱨᱤᱱ ᱜᱨᱤᱱ᱾ ᱵᱚᱞᱚ ᱵᱟᱹᱧ ᱵᱚᱞᱚ ᱟᱠᱟᱱᱟ ᱢᱤᱫ ᱫᱷᱟᱣ ᱦᱚᱸ, ᱵᱟᱦᱨᱮ ᱠᱷᱚᱱ ᱜᱤᱧ ᱵᱷᱤᱰᱤᱭᱳ ᱛᱟᱦᱮᱸᱫ᱾ ᱟᱹᱰᱤ ᱵᱮᱥ ᱧᱮᱞᱚᱜ ᱠᱟᱱᱟ᱾ ᱟᱨ ᱱᱤᱛᱚᱜ ᱫᱚ ᱥᱟᱨᱟᱭᱠᱮᱞᱟ ᱵᱟᱡᱟᱨ ᱠᱚᱨᱮ ᱫᱟᱬᱟ ᱵᱟᱲᱟ ᱠᱟᱛᱮᱫ ᱞᱮ ᱦᱮᱡ ᱟᱠᱟᱱᱟ ᱜᱮᱥᱴ ᱦᱟᱣᱩᱥ ᱨᱮ᱾ ᱚᱱᱟ ᱫᱚ ᱠᱟᱱᱟ ᱥᱟᱨᱠᱤᱴ ᱦᱟᱣᱩᱥ᱾ ᱢᱟᱨᱟᱝ ᱢᱟᱨᱟᱝ ᱱᱮᱛᱟ ᱠᱚ ᱡᱟᱦᱟᱸ ᱛᱤᱱᱟᱹᱜ ᱠᱚ ᱦᱤᱡᱩᱜᱼᱟ ᱥᱮ, ᱭᱟ ᱯᱷᱤᱨ ᱡᱟᱦᱟᱸᱭ ᱜᱮ ᱱᱮᱛᱟ, ᱯᱚᱞᱤᱴᱤᱠᱥ ᱣᱟᱞᱟ ᱟᱨ ᱯᱨᱚᱥᱟᱥᱚᱱ, ᱩᱱᱠᱩ ᱱᱚᱰᱮ ᱠᱚ ᱥᱴᱮᱭᱟᱠᱚ, ᱟᱨᱟᱢ ᱵᱟᱲᱟᱭᱟᱠᱚ᱾ ᱚᱱᱟ ᱨᱳᱰ ᱴᱟᱜ ᱪᱟᱞᱟᱜ ᱠᱟᱱᱟ ᱪᱟᱭᱵᱟᱥᱟ ᱥᱮᱱ᱾ ᱟᱨ ᱵᱚᱞᱚᱜ ᱟᱵᱚᱱ, ᱪᱚᱞᱚ ᱛᱚᱵᱮ ᱧᱮᱞ ᱟᱵᱚᱱ ᱱᱚᱰᱮ ᱥᱟᱨᱠᱤᱴ ᱦᱟᱣᱩᱥ ᱴᱟᱜ ᱪᱮᱫ ᱞᱮᱠᱟᱱ ᱜᱮᱭᱟ᱾ ᱱᱤᱛᱚᱜ ᱫᱚ ᱧᱤᱫᱟᱹᱭᱮᱱᱟ ᱟᱨ ᱧᱤᱫᱟᱹ ᱫᱷᱟᱹᱵᱤᱡ ᱱᱚᱰᱮ ᱜᱮ ᱢᱮᱱᱟᱜ ᱞᱮᱭᱟ ᱥᱟᱹᱨᱟᱹᱭᱠᱮᱞᱟ ᱨᱮᱜᱮ᱾ ᱛᱚ ᱱᱤᱛᱚᱜ ᱧᱤᱫᱟᱹ ᱨᱮᱱᱟᱜ ᱥᱤᱱ ᱴᱟᱜ ᱵᱷᱟᱹᱞᱤ ᱧᱮᱞᱚᱜ ᱠᱟᱱᱟ ᱱᱚᱰᱮᱱᱟᱜ ᱯᱟᱨᱠ ᱨᱮᱱᱟᱜ᱾ ᱛᱚ ᱪᱚᱞᱚ ᱛᱚᱵᱮ ᱧᱤᱫᱟᱹ ᱨᱮᱱᱟᱜ ᱥᱤᱱ ᱵᱚᱱ ᱧᱮᱞᱟ᱾ ᱢᱚᱥᱛ ᱢᱮᱱᱟᱜᱼᱟ ᱱᱚᱰᱮ, ᱟᱨᱟᱢ ᱥᱮ ᱯᱨᱮᱠᱴᱤᱥ ᱵᱟᱲᱟ ᱵᱟᱠᱷᱨᱟ ᱢᱮᱱᱟᱜᱼᱟ᱾ ᱯᱷᱤᱴ ᱛᱟᱦᱮᱱ ᱞᱟᱹᱜᱤᱫ ᱴᱷᱤᱠ ᱜᱮᱭᱟ ᱱᱚᱣᱟ ᱡᱤᱢ ᱴᱟᱜ᱾ ᱦᱟᱱᱛᱮ ᱨᱮᱫᱚ ᱜᱤᱫᱽᱨᱟᱹ ᱠᱚ ᱟᱨ ᱱᱚᱰᱮ ᱫᱚ ᱢᱟᱨᱟᱝ ᱦᱚᱲ ᱠᱚ᱾ ᱢᱟᱲᱟᱝ ᱥᱮᱱ ᱵᱚᱱ ᱪᱟᱞᱟᱜᱼᱟ, ᱥᱩᱨ ᱥᱮᱱ᱾ ᱦᱟᱱᱟ ᱟᱲᱮ ᱵᱚᱱ ᱧᱮᱞᱟ ᱪᱮᱫ ᱠᱚ ᱢᱮᱱᱟᱜᱼᱟ᱾ ᱪᱮᱫ ᱞᱮᱠᱟ? ᱪᱮᱫ ᱞᱮᱠᱟ? ᱱᱚᱜᱼᱚ ᱱᱚᱝᱠᱟ ᱰᱮᱞᱤ ᱵᱮᱱ ᱯᱨᱮᱠᱴᱤᱥᱟ ᱥᱮ? ᱵᱟᱥ, ᱮᱠᱫᱚᱢ᱾ ᱦᱮᱸ, ᱯᱩᱨᱟᱹ᱾ ᱚᱱᱟ ᱞᱟᱹᱜᱤᱫ ᱜᱮᱠᱚ ᱵᱮᱱᱟᱣ ᱟᱠᱟᱫ ᱱᱚᱣᱟ ᱠᱚᱫᱚ᱾ ᱚᱠᱟ ᱢᱮᱱᱟᱜᱼᱟ ᱫᱚᱠᱟᱱ ᱠᱚᱨᱮ? ᱯᱩᱨᱟᱹ ᱦᱚᱲ ᱢᱮᱱᱟᱜ ᱠᱚᱣᱟ, ᱞᱮᱠᱤᱱ ᱱᱚᱣᱟ ᱠᱚᱨᱮ᱾ ᱱᱚᱣᱟ ᱫᱚᱠᱚ ᱢᱮᱛᱟᱜᱼᱟ ᱥᱤᱫᱩ ᱠᱟᱹᱱᱦᱩ ᱯᱟᱨᱠ᱾ ᱢᱟᱲᱟᱝ ᱫᱚ ᱤᱧ ᱵᱟᱹᱧ ᱵᱟᱲᱟᱭ ᱛᱟᱦᱮᱸᱫ ᱱᱚᱣᱟ ᱫᱚ ᱪᱮᱫ ᱯᱟᱨᱠ ᱠᱚ ᱢᱮᱛᱟᱜᱼᱟ᱾ ᱛᱚ ᱱᱮᱛᱟᱨᱤᱧ ᱵᱟᱲᱟᱭ ᱠᱮᱫᱼᱟ, ᱱᱚᱣᱟ ᱫᱚ ᱢᱮᱛᱟᱜᱼᱟ ᱠᱚ ᱥᱤᱫᱩ ᱠᱟᱹᱱᱦᱩ ᱯᱟᱨᱠ᱾ ᱮᱱᱟᱝ ᱫᱚ ᱵᱟᱹᱧ ᱵᱟᱲᱟᱭ ᱞᱮᱫ ᱛᱟᱦᱮᱸᱫ, ᱞᱟᱹᱭ ᱟᱹᱫᱤᱧᱟ ᱠᱚ᱾ ᱱᱚᱰᱮ ᱫᱚ ᱢᱮᱱᱟᱜᱼᱟ, ᱠᱷᱟᱹᱞᱤ ᱡᱟᱸᱜᱟ ᱛᱮ ᱛᱟᱲᱟᱢ ᱯᱮ, ᱢᱚᱥᱛ ᱜᱮᱭᱟ᱾ ᱪᱮᱛᱟᱱ ᱨᱮ ᱞᱟᱭᱤᱴ ᱞᱟᱜᱟᱣ ᱢᱮᱱᱟᱜᱼᱟ, ᱞᱟᱭᱤᱴ ᱨᱮᱱᱟᱜ ᱫᱚ ᱥᱩᱵᱤᱫᱷᱟ ᱵᱮᱥ ᱜᱮᱭᱟ᱾ ᱛᱚ ᱱᱚᱝᱠᱟ ᱛᱟᱦᱮᱸ ᱞᱮᱱᱟ ᱯᱟᱨᱠ ᱴᱟᱜ᱾ ᱱᱤᱛᱚᱜ ᱫᱚ ᱰᱤᱭᱩᱴᱤ ᱠᱷᱚᱱ ᱚᱲᱟᱜ ᱤᱧ ᱦᱮᱡ ᱮᱱᱟ᱾ ᱛᱮᱦᱮᱧ ᱫᱚ ᱚᱱᱠᱟ, ᱛᱮᱦᱮᱧ ᱫᱚ ᱥᱟᱹᱨᱟᱹᱭᱠᱮᱞᱟ ᱞᱮ ᱪᱟᱞᱟᱣ ᱞᱮᱱᱟ ᱛᱟᱦᱮᱸᱫ᱾ ᱟᱨ ᱚᱸᱰᱮ ᱠᱷᱚᱱ ᱫᱚ ᱧᱤᱫᱟᱹᱭᱮᱱ ᱛᱟᱞᱮᱭᱟ ᱚᱸᱰᱮ ᱜᱮ᱾ ᱟᱨ ᱱᱤᱛᱚᱜ ᱫᱚ ᱚᱲᱟᱜ ᱤᱧ ᱦᱮᱡ ᱟᱠᱟᱱᱟ᱾ ᱟᱨ ᱟᱞᱮ ᱪᱷᱳᱴᱳ ᱞᱟᱹᱜᱤᱫ ᱡᱚᱢᱟᱜ ᱤᱧ ᱟᱹᱜᱩ ᱟᱠᱟᱫᱼᱟ᱾ ᱟᱞᱮ ᱪᱷᱳᱴᱳ ᱟᱞᱮ ᱟᱡ ᱢᱟᱹᱢᱤ ᱜᱮ ᱵᱟᱭ ᱮᱢᱟᱭ ᱠᱟᱱᱟ ᱡᱚᱢᱟᱜ᱾ ᱪᱮᱫ ᱠᱟᱱᱟ ᱪᱷᱳᱴᱩ? ᱪᱮᱫ ᱠᱟᱱᱟ? ᱫᱮ, ᱤᱢᱟᱹᱧ ᱢᱮ ᱵᱟᱠᱷᱟᱱ ᱤᱧ ᱦᱟᱛᱟᱭᱟ᱾ ᱢᱟᱹᱢᱤ ᱠᱮ ᱮᱢᱟᱭ ᱢᱮ ᱠᱟᱹᱴᱤᱡ᱾ ᱦᱮᱸ? ᱚᱱᱠᱟ ᱡᱩᱫᱟᱹᱭᱟ᱾ ᱟᱨ ᱤᱧ ᱠᱮᱫᱮᱭᱟ᱾ ᱠᱩᱨᱤᱭᱟ ᱚᱱᱟ ᱠᱟᱹᱴᱤᱡ ᱜᱟᱱ᱾ ᱪᱮᱫ ᱠᱟᱱᱟ ᱱᱚᱣᱟ? ᱪᱮᱫ ᱩᱛᱩ ᱠᱮᱫ ᱵᱤᱱ? ᱱᱚᱣᱟ ᱫᱚ ᱠᱟᱱᱟ ᱠᱮᱠ᱾ Thank you Chhotu. Thank you ᱵᱟᱵᱟ᱾ ᱱᱚᱝᱠᱟ ᱵᱮᱱ ᱱᱚᱝᱠᱟ᱾ ᱚᱠᱟᱨᱮ ᱞᱟᱴᱟᱭᱮᱱᱟ ᱠᱮᱠ? ᱵᱟᱹᱞᱤ ᱥᱤᱵᱤᱞ ᱠᱟᱱᱟ᱾ The next day. ᱛᱮᱦᱮᱧ ᱫᱚ ᱫᱚᱥᱟᱨ ᱢᱟᱦᱟ ᱫᱤᱱ ᱠᱟᱱᱟ ᱟᱨ ᱦᱚᱞᱟ ᱨᱮᱱᱟᱜ ᱵᱷᱤᱰᱤᱭᱳ ᱴᱟᱜ ᱫᱚ ᱵᱟᱭ ᱠᱚᱢᱯᱞᱤᱴ ᱞᱮᱱᱟ, ᱠᱟᱹᱴᱤᱡ ᱦᱩᱰᱤᱧ ᱜᱮ ᱵᱮᱱᱟᱣ ᱮᱱᱟ, ᱚᱱᱟᱛᱮ ᱛᱮᱦᱮᱧ ᱦᱚᱞᱟᱱᱟᱜ ᱵᱷᱤᱰᱤᱭᱳ ᱟᱨ ᱛᱮᱦᱮᱧᱟᱜ ᱵᱷᱤᱰᱤᱭᱳ ᱡᱚᱲᱟ ᱠᱟᱛᱮ ᱵᱚ ᱵᱮᱱᱟᱣᱟ᱾ ᱟᱨ ᱪᱚᱞᱚ ᱛᱚᱵᱮ ᱛᱮᱦᱮᱧ ᱵᱚ ᱪᱟᱞᱟᱜᱼᱟ ᱢᱚᱦᱮᱱᱫᱨᱟ ᱥᱳᱨᱩᱢ, XUV ᱴᱟᱜ ᱥᱟᱨᱵᱷᱤᱥᱤᱝ ᱞᱟᱹᱜᱤᱫ ᱤᱧ ᱤᱫᱤᱭᱟ᱾ ᱧᱮᱞᱟᱵᱚᱱ ᱢᱚᱦᱮᱱᱫᱨᱟ ᱥᱳᱨᱩᱢ ᱨᱮ ᱪᱟᱞᱟᱣ ᱠᱟᱛᱮ ᱜᱟᱹᱰᱤ ᱠᱚ ᱪᱮᱫ ᱞᱮᱠᱟ ᱦᱮᱡ ᱟᱠᱟᱱᱟ, ᱱᱟᱣᱟ ᱱᱟᱣᱟ ᱜᱟᱹᱰᱤ ᱠᱚ, ᱟᱨ ᱪᱮᱫ ᱞᱮᱠᱟ ᱠᱚ ᱥᱟᱨᱵᱷᱤᱥᱤᱝᱟ᱾ ᱛᱚ ᱪᱚᱞᱚ ᱛᱚᱵᱮ ᱪᱟᱞᱟᱜ ᱟᱵᱚᱱ ᱟᱨ ᱥᱳᱨᱩᱢ ᱨᱮᱵᱚᱱ ᱧᱟᱯᱟᱢᱟ᱾ ᱛᱤᱸᱜᱩ ᱠᱟᱱᱟ ᱨᱳᱰ ᱟᱲᱮ ᱨᱮ, ᱥᱚᱢᱟᱭ ᱦᱤᱡᱩᱜ ᱠᱟᱱᱟ ᱱᱟᱦᱟᱜ, ᱥᱚᱢᱟᱭ ᱥᱟᱞᱟᱜ ᱪᱟᱞᱟᱜ ᱦᱩᱭᱩᱜᱼᱟ᱾ ᱟᱨ ᱞᱟᱛᱟᱨ ᱨᱮᱱᱟᱜ ᱥᱤᱱ ᱢᱚᱥᱛ ᱧᱮᱞᱚᱜ ᱠᱟᱱᱟ ᱱᱚᱰᱮ᱾ ᱵᱟᱜᱟᱞ ᱨᱮᱜᱮ ᱢᱮᱱᱟᱜ ᱛᱟᱞᱮᱭᱟ ᱨᱮᱞ ᱞᱟᱭᱤᱱ᱾ ᱛᱚ ᱪᱚᱞᱚ ᱛᱚᱵᱮ, ᱦᱮᱡ ᱮᱱᱟᱭ ᱥᱚᱢᱟᱭ, ᱛᱚᱵᱮ ᱪᱟᱞᱟᱜᱼᱟ ᱰᱤᱭᱩᱴᱤ᱾ ᱪᱚᱞᱚ᱾ ᱦᱮᱡ ᱮᱱᱟ ᱛᱟᱹᱞᱤᱧ ᱜᱟᱹᱰᱤ ᱱᱤᱛᱚᱜ ᱥᱳᱨᱩᱢ ᱨᱮ, ᱟᱨ ᱱᱤᱛᱚᱜ ᱞᱟᱜᱟᱭᱮᱱᱟ, ᱠᱷᱟᱹᱞᱤ ᱜᱮ ᱢᱮᱱᱟᱜ ᱛᱟᱦᱮᱱ ᱫᱚ᱾ ᱛᱚ ᱚᱱᱟᱛᱮ ᱪᱷᱟᱬᱮ ᱜᱮ ᱡᱟᱭᱜᱟ ᱞᱤᱧ ᱧᱟᱢ ᱠᱮᱜᱼᱟ᱾ ᱞᱟᱜᱟᱜ ᱠᱟᱱᱟ ᱚᱱᱟ ᱢᱚᱥᱛ ᱴᱟᱭᱤᱯ ᱨᱮ᱾ ᱥᱟᱨᱵᱷᱤᱥᱤᱝ ᱨᱮ ᱴᱟᱭᱟᱨ ᱠᱚ ᱨᱟᱲᱟᱭᱟᱠᱚ ᱟᱨ ᱟᱞᱴᱤ ᱯᱟᱞᱴᱤᱭᱟᱠᱚ᱾ ᱤᱱᱟᱹ ᱫᱚ ᱡᱩᱫᱤ ᱡᱟᱦᱟᱸ ᱥᱮᱱ ᱦᱟᱱᱛᱮ ᱱᱟᱛᱮ ᱴᱟᱭᱟᱨ ᱡᱩᱫᱤ ᱠᱷᱤᱭᱟᱹ ᱠᱚᱜᱼᱟ, ᱛᱚ ᱚᱱᱟ ᱢᱤᱫ ᱜᱮ ᱠᱷᱤᱭᱟᱹᱜᱼᱟ᱾ ᱚᱱᱟᱛᱮ ᱦᱟᱨ ᱥᱟᱨᱵᱷᱤᱥᱤᱝ ᱨᱮ ᱴᱟᱭᱟᱨ ᱟᱞᱴᱤ ᱯᱟᱞᱴᱤᱭᱟᱠᱚ᱾ ᱡᱚᱛᱚ ᱴᱟᱭᱟᱨ ᱠᱚ ᱨᱟᱲᱟᱭᱟ᱾ ᱨᱟᱲᱟ ᱯᱚᱨᱮ ᱟᱨ ᱱᱚᱰᱮ ᱢᱤᱫᱴᱟᱝ ᱜᱟᱹᱰᱤ ᱦᱮᱡ ᱟᱠᱟᱱᱟ, ᱥᱠᱚᱨᱯᱤᱭᱳ S11᱾ ᱟᱨ ᱱᱚᱣᱟ ᱜᱟᱹᱰᱤ ᱨᱮᱱᱟᱜ ᱞᱟᱛᱟᱨ, ᱪᱮᱛᱟᱱ ᱠᱷᱚᱱ ᱢᱟ ᱡᱚᱛᱚ ᱦᱚᱲ ᱵᱚᱱ ᱧᱮᱞ ᱟᱠᱟᱫ ᱜᱮᱭᱟ, ᱞᱟᱛᱟᱨ ᱠᱷᱚᱱ ᱱᱚᱝᱠᱟ ᱧᱮᱞᱚᱜᱼᱟ ᱜᱟᱹᱰᱤ ᱠᱚ ᱯᱩᱨᱟᱹ ᱯᱷᱟᱸᱠᱟ ᱯᱷᱟᱸᱠᱟ, ᱠᱟᱵᱷᱟᱨ ᱵᱟᱹᱱᱩᱜᱼᱟ᱾ ᱟᱹᱰᱤ ᱰᱷᱮᱨ ᱢᱮᱦᱜᱟ ᱜᱟᱹᱰᱤ ᱠᱚ ᱯᱩᱨᱟᱹ ᱠᱟᱵᱷᱟᱨ ᱛᱟᱦᱮᱱᱟ ᱞᱟᱛᱟᱨ ᱥᱮᱱ ᱫᱚ᱾ ᱱᱚᱜᱼᱚ ᱱᱚᱝᱠᱟ ᱧᱮᱞᱚᱜᱼᱟ ᱞᱟᱛᱟᱨ ᱠᱷᱚᱱ᱾ ᱥᱟᱢᱟᱱ ᱠᱚ ᱦᱮᱡ ᱮᱱᱟ ᱱᱚᱣᱟ ᱜᱟᱹᱰᱤ ᱨᱮ, ᱦᱟᱨ ᱥᱟᱨᱵᱷᱤᱥᱤᱝ ᱨᱮ ᱪᱮᱧᱡᱚᱜᱼᱟ᱾ Mobil, air filter, Mobil filter, diesel filter, ᱟᱨ ᱪᱮᱫ ᱠᱚ ᱢᱮᱱᱟᱜᱼᱟ, ᱚᱱᱟ ᱠᱚᱫᱚ ᱦᱟᱨ ᱵᱟᱨ ᱪᱮᱧᱡᱚᱜᱼᱟ᱾ XUV ᱴᱟᱜ ᱦᱚᱸᱠᱚ ᱨᱟᱠᱟᱵ ᱠᱮᱫ, ᱱᱤᱛᱚᱜ XUV ᱨᱮᱱᱟᱜ ᱞᱟᱛᱟᱨ ᱨᱮᱱᱟᱜ ᱥᱤᱱ ᱴᱟᱜ ᱵᱚᱱ ᱧᱮᱞᱟ᱾ ᱥᱤᱱ ᱜᱤᱧ ᱢᱮᱱᱮᱫᱼᱟ, ᱥᱤᱱ ᱫᱚ ᱵᱟᱝ, ᱢᱟᱱᱮ ᱞᱟᱛᱟᱨ ᱨᱮᱱᱟᱜ ᱧᱮᱞᱟᱵᱚᱱ ᱪᱮᱫ ᱞᱮᱠᱟ ᱧᱮᱞᱚᱜ ᱠᱟᱱᱟ ᱞᱟᱛᱟᱨ ᱠᱷᱚᱱ᱾ ᱱᱚᱣᱟ ᱫᱚ ᱢᱟᱱᱮ ᱢᱟᱲᱟᱝ ᱥᱮᱱ ᱠᱟᱹᱴᱤᱡ ᱜᱟᱱ ᱠᱟᱵᱷᱟᱨ ᱠᱚᱨᱟ ᱢᱮᱱᱟᱜᱼᱟ᱾ ᱟᱨ ᱥᱠᱚᱨᱯᱤᱭᱳ ᱠᱚᱨᱮ ᱫᱚ ᱢᱟᱲᱟᱝ ᱴᱷᱮᱱ ᱠᱟᱵᱷᱟᱨ ᱵᱟᱹᱱᱩᱜᱼᱟ᱾ ᱟᱨ ᱱᱚᱣᱟ ᱦᱚᱸ ᱛᱟᱭᱱᱚᱢ ᱥᱮᱱ ᱫᱚ ᱠᱷᱩᱞᱟᱹ ᱜᱮᱭᱟ᱾ ᱱᱚᱝᱠᱟ ᱧᱮᱞᱚᱜ ᱠᱟᱱᱟ, ᱢᱚᱥᱛ ᱜᱮᱭᱟ ᱞᱟᱛᱟᱨ ᱨᱮᱱᱟᱜ ᱱᱟᱡᱟᱨ᱾ ᱱᱚᱣᱟ ᱰᱤᱥ ᱠᱚᱦᱚᱸ ᱪᱮᱧᱡᱽ ᱮᱫᱟ ᱠᱚ ᱱᱟᱦᱟᱜ᱾ ᱱᱚᱣᱟ ᱰᱤᱥ ᱫᱚᱢᱮ ᱜᱷᱟᱞᱰᱟᱜ ᱟᱠᱟᱱᱟ, ᱛᱚ ᱱᱟᱭᱟ ᱵᱨᱮᱠ ᱯᱮᱰ ᱠᱚ ᱞᱟᱜᱟᱣᱮᱫ ᱠᱚ ᱛᱟᱦᱮᱸ ᱠᱷᱟᱱ ᱵᱟᱭ ᱞᱟᱜᱟᱜ ᱠᱟᱱᱟ᱾ ᱚᱱᱟ ᱠᱷᱟᱹᱛᱤᱨ ᱱᱚᱣᱟ ᱰᱤᱥ ᱠᱚᱦᱚᱸ ᱪᱮᱧᱡᱚᱜᱼᱟ᱾ ᱟᱨ ᱮᱥᱤ ᱯᱷᱤᱞᱴᱟᱨ ᱡᱟᱫᱟ ᱪᱮᱧᱡᱽ ᱮᱱᱟ, ᱱᱤᱛᱚᱜ ᱜᱟᱨᱢᱤ ᱫᱤᱱ ᱥᱮᱴᱮᱨ ᱮᱱᱟ, ᱚᱱᱟᱛᱮ ᱮᱥᱤ ᱯᱷᱤᱞᱴᱟᱨ ᱠᱚᱦᱚᱸ ᱪᱮᱧᱡᱽ ᱦᱩᱭᱱᱟ ᱱᱟᱦᱟᱜ᱾ ᱰᱤᱥ ᱠᱚᱫᱚ ᱠᱚ ᱨᱟᱲᱟ ᱠᱮᱫᱼᱟ, ᱱᱚᱣᱟ ᱨᱮᱱᱟᱜ ᱰᱤᱥ ᱠᱚ ᱨᱟᱲᱟ ᱠᱮᱫᱼᱟ, ᱱᱚᱣᱟ ᱱᱚᱰᱮ ᱢᱮᱱᱟᱜᱼᱟ, ᱟᱨ ᱱᱟᱣᱟᱱᱟᱜ ᱚᱱᱟ ᱠᱟᱱᱟ ᱱᱟᱦᱟᱜ, ᱧᱮᱞ ᱟᱵᱚᱱ᱾ ᱱᱟᱣᱟᱱᱟᱜ ᱠᱚ ᱞᱟᱜᱟᱣᱟ᱾ ᱛᱟᱭᱱᱚᱢ ᱨᱮᱫᱚ ᱠᱚ ᱞᱟᱜᱟ ᱠᱮᱫᱼᱟ ᱱᱩᱭ ᱱᱟᱣᱟᱱᱟᱜ᱾ ᱱᱚᱜᱼᱚ ᱱᱚᱝᱠᱟ ᱧᱮᱞᱚᱜ ᱠᱟᱱᱟ ᱞᱟᱜᱟ ᱯᱚᱨᱮ᱾ ᱱᱤᱛᱚᱜ ᱫᱚ ᱱᱚᱣᱟ ᱨᱮ ᱯᱩᱨᱟᱹ ᱪᱤᱠᱱᱟᱹ ᱜᱮᱭᱟ᱾ ᱟᱨ ᱱᱚᱣᱟ ᱜᱮ ᱜᱷᱟᱥᱟ ᱜᱷᱟᱥᱟ ᱛᱮ ᱫᱤᱱ ᱫᱤᱱ ᱛᱮ, ᱫᱤᱱ ᱫᱤᱱ ᱛᱮ ᱜᱟᱞᱰᱟᱜᱚᱜᱼᱟ᱾ ᱛᱚ ᱜᱟᱹᱰᱤ ᱨᱮ ᱦᱩᱭ ᱠᱟᱱᱟ 60,000 ᱠᱤᱞᱳᱢᱤᱴᱟᱨ, 60,000 ᱠᱤᱞᱳᱢᱤᱴᱟᱨ ᱨᱮ ᱚᱱᱟ ᱯᱟᱞᱮ ᱯᱷᱟᱥᱴ ᱵᱟᱨ ᱪᱮᱧᱡᱚᱜ ᱠᱟᱱᱟ᱾ ᱴᱷᱤᱠ ᱜᱮᱭᱟ᱾ ᱟᱨ ᱢᱟᱲᱟᱝ ᱨᱮᱦᱚᱸ ᱠᱚ ᱪᱮᱧᱡᱽ ᱮᱫ, ᱞᱟᱜᱟᱭᱮᱫ ᱚᱠᱟᱴᱟᱜ᱾ ᱱᱚᱣᱟ ᱢᱚᱴᱟᱴᱟᱜ ᱟᱨ ᱢᱟᱲᱟᱝ ᱨᱮᱱᱟᱜ ᱰᱤᱥᱠ ᱫᱚ ᱠᱟᱹᱴᱤᱡ ᱢᱚᱴᱟ ᱜᱮᱭᱟ᱾ ᱚᱱᱟ ᱨᱮ ᱵᱟᱲᱟᱭᱚᱜ ᱠᱟᱱᱟ ᱡᱮ ᱛᱟᱭᱱᱚᱢ ᱢᱟᱲᱟᱝ ᱨᱮᱱᱟᱜ ᱠᱟᱹᱴᱤᱡ ᱟᱞᱟᱜᱽ ᱟᱞᱟᱜᱽ ᱜᱮᱭᱟ᱾ ᱱᱚᱰᱮ ᱨᱮᱱᱟᱜ ᱠᱟᱹᱴᱤᱡ ᱢᱚᱴᱟ ᱫᱷᱟᱨᱟ ᱜᱮᱭᱟ᱾ ᱜᱟᱹᱰᱤᱴᱟᱜ ᱱᱤᱛᱚᱜ ᱟᱹᱨᱩᱵ ᱯᱷᱨᱮᱥ ᱠᱟᱛᱮ ᱦᱮᱡ ᱮᱱᱟ ᱟᱨ ᱱᱤᱛᱚᱜ ᱫᱚ ᱯᱚᱞᱤᱥᱚᱜ ᱠᱟᱱᱟ᱾ ᱮᱠᱫᱚᱢ ᱢᱚᱥᱛ ᱴᱟᱭᱤᱯ ᱨᱮ ᱡᱷᱟᱞᱠᱟᱜᱼᱟ ᱱᱟᱜ ᱜᱟᱹᱰᱤ ᱱᱤᱭᱟᱹ ᱯᱚᱨᱮ ᱱᱟᱜ᱾ ᱦᱟᱱᱟ ᱜᱟᱹᱰᱤ ᱨᱮ ᱪᱮᱫ ᱞᱮᱠᱟ ᱡᱷᱟᱞᱠᱟᱜ ᱠᱟᱱᱟ, ᱚᱱᱟ ᱢᱟᱨᱮ ᱜᱟᱹᱰᱤ ᱠᱟᱱᱟ, ᱚᱱᱟ ᱯᱟᱹᱦᱤᱞ ᱚᱱᱠᱟ ᱵᱟᱝ ᱧᱮᱞᱚᱜ ᱠᱟᱱ ᱛᱟᱦᱮᱸ, ᱯᱷᱤᱨ ᱱᱤᱭᱟᱹ ᱵᱟᱨ ᱪᱮᱫ ᱞᱮᱠᱟ ᱡᱷᱟᱞᱠᱟᱜ ᱠᱟᱱᱟ᱾ ᱚᱱᱟ ᱦᱚᱸ ᱚᱠᱟᱱᱤᱡ ᱵᱤᱫᱷᱟᱭᱚᱠᱟᱜ ᱜᱟᱹᱰᱤ ᱠᱟᱱᱟ, ᱯᱩᱨᱟᱹ ᱠᱚ ᱯᱚᱞᱤᱥ ᱩᱞᱤᱥ ᱠᱟᱛᱮ ᱠᱚ ᱴᱷᱤᱠ ᱪᱟᱵᱟ ᱠᱮᱫᱟ᱾ ᱛᱚ ᱱᱚᱣᱟ ᱦᱚᱸ ᱚᱱᱠᱟ ᱜᱮ ᱱᱟᱜ ᱪᱟᱢᱠᱟᱜᱼᱟ ᱱᱟᱜ, ᱧᱮᱞᱟᱵᱚᱱ ᱯᱚᱞᱤᱥ ᱯᱚᱨᱮ᱾ ᱜᱟᱹᱰᱤ ᱥᱟᱨᱵᱷᱤᱥᱤᱝ ᱥᱟᱨᱵᱷᱤᱥᱤᱝ ᱛᱮ ᱧᱤᱫᱟᱹᱭᱮᱱ ᱛᱟᱞᱮᱭᱟ᱾ ᱛᱚ ᱯᱷᱟᱭᱱᱟᱞ ᱵᱤᱞ ᱦᱮᱡ ᱮᱱᱟ᱾ ᱯᱷᱟᱭᱱᱟᱞ ᱵᱤᱞ ᱴᱟᱜ ᱵᱤᱞ ᱦᱩᱭᱩᱜ ᱠᱟᱱᱟ, ᱱᱚᱜᱼᱚᱭ ᱱᱤᱱᱟᱹᱜ ᱵᱤᱞ ᱞᱮᱱ ᱛᱟᱞᱮᱭᱟ, 41,863 ᱨᱩᱯᱤᱥ᱾ ᱟᱨ ᱱᱚᱜᱼᱚᱭ ᱱᱤᱱᱟᱹᱜ ᱥᱟᱢᱟᱱ ᱠᱚ ᱞᱟᱜᱟᱣᱮᱱᱟ, ᱱᱚᱰᱮ ᱢᱮᱱᱟᱜᱼᱟ᱾ ᱦᱟᱱᱟ ᱱᱟ ᱠᱚ ᱪᱮᱧᱡᱽ ᱮᱱᱟ ᱫᱚᱢᱮ ᱪᱮᱫ ᱠᱚ᱾ ᱟᱨ ᱢᱤᱫᱴᱟᱝ ᱯᱮᱡᱽ ᱢᱮᱱᱟᱜᱼᱟ ᱱᱚᱛᱮ ᱨᱮ᱾ ᱱᱚᱣᱟ ᱠᱚ ᱪᱮᱧᱡᱽ ᱮᱱᱟ ᱟᱨ ᱵᱤᱞ ᱵᱮᱱᱟᱣ ᱮᱱᱟ ᱤᱧᱟᱹᱜ᱾ ᱴᱷᱤᱠ ᱜᱮᱭᱟ ᱛᱚᱵᱮ, ᱱᱚᱝᱠᱟ ᱛᱟᱦᱮᱸ ᱞᱮᱱ ᱫᱚᱲᱚᱢ᱾